ᱥᱟᱱᱟᱢ ᱠᱚ ᱟᱨ ᱢᱤᱫ ᱫᱷᱟᱣ ᱥᱟᱹᱜᱩᱱ ᱫᱟᱨᱟᱢ᱾ ᱛᱚ ᱛᱤᱦᱤᱧ ᱟᱯᱮ ᱞᱟᱹᱜᱤᱫ ᱤᱧ ᱟᱹᱜᱩ ᱟᱠᱟᱫᱟ ᱞᱟᱭᱚᱝ ᱥᱟᱛᱟᱢ ᱨᱮᱱᱟᱜ ᱡᱟᱦᱟᱸ ᱟᱵᱚᱣᱟᱜ 11 ᱪᱟᱱᱟᱪ ᱢᱮᱱᱫᱚ ᱥᱮᱢᱤᱥᱴᱟᱨ 2 ᱨᱮᱱᱟᱜ ᱡᱟᱦᱟᱸ ᱠᱩᱠᱞᱤ ᱥᱟᱠᱟᱢ, ᱢᱮᱱᱫᱚ ᱯᱩᱭᱞᱟᱹ ᱪᱮᱯᱴᱟᱨ ᱠᱷᱚᱱ ᱥᱟᱥᱴᱮᱱᱮᱵᱚᱞ ᱰᱮᱵᱷᱞᱚᱯᱢᱮᱱᱴ ᱮᱱᱰ ᱮᱜᱽᱨᱤᱠᱟᱞᱪᱟᱨ ᱠᱷᱚᱱ᱾ ᱛᱚ ᱚᱱᱟ ᱨᱮᱱᱟᱜ ᱜᱮ 2 ᱱᱟᱢᱵᱟᱨ 01 ᱚᱠᱟ ᱞᱮᱠᱟᱱ ᱠᱩᱠᱞᱤ, ᱱᱚᱣᱟ ᱠᱩᱠᱞᱤ ᱛᱮᱦᱮᱧ ᱟᱹᱜᱩ ᱟᱠᱟᱫᱟ ᱟᱯᱮ ᱠᱚ ᱥᱟᱢᱟᱝ ᱨᱮ᱾ ᱛᱚ ᱚᱱᱟᱜᱮ ᱢᱤᱢᱤᱫ ᱛᱮᱵᱚᱱ ᱧᱮᱞᱟ᱾ ᱯᱩᱭᱞᱩ ᱨᱮ ᱡᱟᱦᱟᱸ ᱠᱩᱠᱞᱤ ᱢᱮᱱᱟᱜ ᱛᱟᱵᱚᱱᱟ, ᱡᱚᱸᱫᱽᱨᱟ ᱠᱷᱚᱱ ᱵᱤᱡᱽᱞᱤ ᱛᱮᱭᱟᱨ ᱫᱚ ᱟᱢᱮᱨᱤᱠᱟ ᱨᱮ ᱪᱮᱫ ᱠᱚ ᱢᱮᱛᱟᱜ ᱠᱟᱱᱟ? ᱦᱮᱸ ᱥᱮ, ᱟᱵᱚᱣᱟᱜ ᱡᱟᱦᱟᱸ ᱯᱩᱭᱞᱩ ᱠᱩᱠᱞᱤ ᱢᱮᱱᱟᱜᱼᱟ, ᱡᱚᱸᱫᱽᱨᱟ ᱠᱷᱚᱱ ᱵᱤᱡᱽᱞᱤ ᱛᱮᱭᱟᱨ ᱫᱚ ᱟᱢᱮᱨᱤᱠᱟ ᱨᱮ ᱪᱮᱫ ᱠᱚ ᱢᱮᱛᱟᱜ ᱠᱟᱱᱟ? ᱛᱟᱦᱚᱞᱮ ᱡᱚᱸᱫᱽᱨᱟ ᱠᱷᱚᱱ ᱵᱤᱡᱽᱞᱤ ᱛᱮᱭᱟᱨ ᱫᱚ ᱟᱢᱮᱨᱤᱠᱟ ᱨᱮ ᱢᱮᱛᱟᱜ ᱠᱟᱱᱟ ᱠᱚ ᱪᱮᱫ? ᱴᱨᱟᱱᱥ ᱮᱱᱟᱨᱡᱤ ᱠᱚ ᱢᱮᱛᱟᱜ ᱠᱟᱱᱟ᱾ ᱴᱷᱤᱠ ᱜᱮᱭᱟ᱾ ᱱᱤᱭᱟᱹ ᱛᱟᱭᱚᱢ ᱫᱚᱥᱟᱨ ᱠᱩᱠᱞᱤ ᱢᱮᱱᱟᱜᱼᱟ, ᱥᱤᱸᱜᱤ ᱢᱩᱞᱫᱷᱚᱱ ᱢᱮᱱᱛᱮ ᱪᱮᱫ ᱮᱢ ᱵᱩᱡᱷᱟᱹᱣᱟ? ᱱᱚᱣᱟ ᱠᱩᱠᱞᱤ ᱫᱚ 2017 ᱥᱟᱞ ᱨᱮ ᱦᱮᱡ ᱞᱮᱱ ᱛᱟᱵᱚᱱᱟ᱾ ᱥᱤᱸᱜᱤ ᱢᱩᱞᱫᱷᱚᱱ ᱢᱮᱱᱛᱮ ᱪᱮᱫ ᱮᱢ ᱵᱩᱡᱷᱟᱹᱣᱟ? ᱦᱩᱭᱱᱟ᱾ ᱛᱟᱦᱞᱮ ᱱᱚᱣᱟ ᱨᱮᱱᱟᱜ ᱡᱟᱦᱟᱸ ᱛᱮᱞᱟ ᱢᱮᱱᱟᱜᱼᱟ, ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ, ᱟᱵᱚ ᱥᱤᱸᱜᱤ ᱠᱷᱚᱱ ᱦᱤᱡᱩᱜ ᱠᱟᱱ ᱛᱟᱨᱟᱥ, ᱦᱮᱸ ᱥᱮ, ᱱᱚᱣᱟᱴᱟᱜ ᱞᱟᱭᱤᱱ ᱧᱮᱞ ᱛᱟᱵᱚᱱ ᱯᱮ᱾ ᱟᱵᱚ ᱥᱤᱸᱜᱤ ᱠᱷᱚᱱ ᱦᱤᱡᱩᱜ ᱠᱟᱱ ᱛᱟᱨᱟᱥ ᱥᱮ ᱫᱟᱲᱮ ᱜᱮ ᱥᱤᱸᱜᱤ ᱢᱩᱞᱫᱷᱚᱱ ᱵᱚᱱ ᱢᱮᱛᱟᱜᱼᱟ᱾ ᱪᱮᱫ ᱞᱮᱠᱟ ᱦᱩᱭᱩᱜ ᱠᱟᱱᱟ? ᱚᱛᱢᱚᱱ ᱠᱚ ᱱᱚᱣᱟ ᱫᱟᱲᱮ ᱵᱮᱵᱚᱦᱟᱨ ᱠᱟᱛᱮᱫ, ᱦᱮᱸ ᱥᱮ, ᱚᱛᱢᱚᱱ ᱫᱟᱨᱮ ᱱᱟᱹᱲᱤ ᱠᱚ ᱱᱚᱣᱟ ᱫᱟᱲᱮ ᱵᱮᱵᱚᱦᱟᱨ ᱠᱟᱛᱮᱫ ᱥᱟᱞᱳᱠ ᱥᱚᱝᱥᱞᱮᱥ ᱯᱚᱫᱽᱫᱷᱚᱛᱤ ᱛᱮ, ᱢᱮᱱᱫᱚ ᱨᱟᱥᱟᱭᱚᱱᱤᱠ ᱡᱟᱦᱟᱸ ᱡᱷᱟᱞᱡᱷᱟᱞᱟᱣ ᱫᱟᱲᱮ ᱛᱮᱠᱚ ᱟᱹᱨᱩᱭᱟ᱾ ᱤᱱᱟᱹ ᱛᱟᱭᱚᱢ ᱡᱟᱦᱟᱸ ᱠᱩᱠᱞᱤ ᱢᱮᱱᱟᱜᱼᱟ, ᱚᱠᱟ ᱥᱟᱹᱦᱤᱛ ᱨᱮ ᱵᱷᱟᱹᱜᱤ ᱩᱛᱱᱟᱹᱣ ᱪᱮᱛᱟᱱ ᱧᱩᱛᱩᱢᱟᱱ ᱨᱤᱯᱳᱨᱴ ᱟᱣᱟᱨ ᱠᱚᱢᱚᱱ ᱯᱷᱤᱭᱩᱪᱟᱨ ᱩᱪᱷᱟᱹᱱ ᱞᱮᱱᱟ? ᱴᱷᱤᱠ ᱜᱮᱭᱟ, ᱟᱣᱟᱨ ᱠᱚᱢᱚᱱ ᱯᱷᱤᱭᱩᱪᱟᱨ ᱚᱠᱟ ᱥᱟᱹᱦᱤᱛ ᱨᱮ ᱩᱪᱷᱟᱹᱱ ᱞᱮᱱᱟ? ᱱᱚᱣᱟ ᱫᱚ ᱦᱩᱭᱩᱜᱼᱟ 1987 ᱥᱟᱹᱦᱤᱛ ᱨᱮ ᱵᱷᱟᱹᱜᱤ ᱩᱛᱱᱟᱹᱣ ᱧᱩᱛᱩᱢᱟᱱ ᱡᱟᱦᱟᱸ ᱟᱣᱟᱨ ᱠᱚᱢᱚᱱ ᱯᱷᱤᱭᱩᱪᱟᱨ ᱩᱪᱷᱟᱹᱱ ᱞᱮᱱᱟ᱾ ᱤᱱᱟᱹ ᱛᱟᱭᱚᱢ ᱡᱟᱦᱟᱸ ᱠᱩᱠᱞᱤ ᱢᱮᱱᱟᱜᱼᱟ, ᱵᱷᱟᱹᱜᱤ ᱠᱟᱹᱣᱰᱤ ᱟᱹᱨᱤ ᱢᱮᱱᱛᱮ ᱪᱮᱫ ᱮᱢ ᱵᱩᱡᱷᱟᱹᱣᱟ? ᱦᱮᱸ ᱥᱮ, ᱛᱚ ᱵᱷᱮᱨᱤ ᱤᱢᱯᱚᱨᱴᱮᱱᱴ ᱠᱩᱠᱞᱤ ᱠᱟᱱᱟ ᱱᱚᱣᱟ᱾ ᱵᱷᱟᱹᱜᱤ ᱠᱟᱹᱣᱰᱤ ᱟᱹᱨᱤ ᱢᱮᱱᱛᱮ ᱪᱮᱫ ᱮᱢ ᱵᱩᱡᱷᱟᱹᱣᱟ? ᱱᱚᱣᱟᱴᱟᱜ ᱱᱟᱥᱮᱱᱟᱜ ᱧᱮᱞ ᱛᱟᱵᱚᱱ ᱯᱮ, ᱡᱮ ᱵᱷᱟᱹᱜᱤ ᱠᱟᱹᱣᱰᱤ ᱟᱹᱨᱤ ᱫᱚ ᱦᱩᱭᱩᱜ ᱠᱟᱱᱟ ᱮᱢᱚᱱ ᱢᱤᱫ ᱠᱟᱹᱣᱰᱤ ᱟᱹᱨᱤ ᱡᱟᱦᱟᱸᱛᱮ ᱡᱟ ᱥᱟᱪᱟᱨᱦᱮᱫ ᱨᱮᱱᱟᱜ ᱫᱩᱨᱤᱵᱽ ᱨᱮᱱᱟᱜ ᱵᱷᱤᱛ ᱮ ᱥᱟᱵ ᱫᱚᱦᱚᱭᱟ, ᱦᱮᱸ ᱥᱮ᱾ ᱤᱱᱟᱹ ᱛᱟᱭᱚᱢ ᱱᱚᱣᱟ ᱟᱹᱨᱤ ᱨᱮᱱᱟᱜ ᱢᱩᱞᱫᱷᱚᱱ ᱫᱚ ᱡᱟᱦᱟᱱ ᱫᱤᱥᱚᱢ ᱨᱮᱱᱟᱜ ᱜᱮ ᱠᱟᱹᱣᱰᱤ ᱟᱹᱨᱤ ᱜᱮ ᱥᱮ ᱠᱟᱹᱣᱰᱤ ᱟᱹᱨᱤ ᱠᱚ ᱵᱟᱝ ᱠᱷᱚᱛᱤ ᱠᱟᱛᱮ ᱠᱟᱹᱣᱰᱤ ᱟᱹᱨᱤ ᱩᱛᱱᱟᱹᱣ ᱨᱮ ᱜᱚᱲᱚᱭ ᱮᱢᱟ, ᱦᱮᱸ ᱥᱮ᱾ ᱤᱱᱟᱹ ᱛᱟᱭᱚᱢ ᱠᱩᱠᱞᱤ, ᱢᱟᱭᱠᱳᱨᱟᱭᱡᱟ ᱚᱠᱟ ᱠᱚ ᱢᱮᱛᱟᱜ ᱠᱟᱱᱟ? ᱦᱮᱸ ᱥᱮ, ᱱᱚᱣᱟ ᱦᱚᱸ ᱵᱷᱮᱨᱤ ᱤᱢᱯᱚᱨᱴᱮᱱᱴ ᱠᱩᱠᱞᱤ ᱠᱟᱱᱟ᱾ ᱢᱟᱭᱠᱳᱨᱟᱭᱡᱟ ᱚᱠᱟ ᱠᱚ ᱢᱮᱛᱟᱜ ᱠᱟᱱᱟ? ᱢᱟᱭᱠᱳᱨᱟᱭᱡᱟ ᱫᱚ ᱦᱩᱭᱩᱜ ᱠᱟᱱᱟ ᱪᱮᱫ ᱞᱮᱠᱟ? ᱢᱤᱫ ᱵᱟᱨ ᱩᱫ ᱞᱮᱠᱟᱱᱟᱜ, ᱢᱤᱫ ᱵᱟᱨ ᱩᱫ ᱢᱮᱱᱟᱜᱼᱟ ᱡᱟᱦᱟᱸ ᱫᱚ ᱫᱟᱨᱮ ᱨᱮᱱᱟᱜ ᱨᱮᱦᱮᱫ ᱥᱟᱶᱛᱮ ᱡᱚᱯᱲᱟᱣ ᱛᱟᱦᱮᱱᱟ᱾ ᱟᱵᱚ ᱱᱚᱣᱟ ᱠᱚᱨᱮ ᱜᱮ ᱧᱮᱞ ᱧᱟᱢᱚᱜᱼᱟ ᱡᱮ ᱢᱤᱫ ᱵᱟᱨ ᱩᱫ ᱞᱮᱠᱟᱱᱟᱜ ᱩᱫ ᱡᱟᱹᱛᱟᱱ, ᱚᱱᱟ ᱠᱚ ᱫᱟᱨᱮ ᱨᱮᱦᱮᱫ ᱥᱟᱶᱛᱮ ᱡᱚᱯᱲᱟᱣ ᱛᱟᱦᱮᱸ ᱠᱟᱛᱮᱫ ᱡᱤᱭᱚᱱ ᱠᱚ ᱠᱷᱟᱸᱰᱟᱣᱟ, ᱦᱮᱸ ᱥᱮ, ᱥᱮ ᱵᱟᱧᱪᱟᱣ ᱠᱚ ᱛᱟᱦᱮᱱᱟ, ᱢᱟᱱᱮ ᱩᱱᱠᱩ ᱩᱫ ᱵᱟᱧᱪᱟᱣ ᱠᱚ ᱛᱟᱦᱮᱱᱟ᱾ ᱚᱱᱟ ᱩᱫ ᱟᱨ ᱨᱮᱦᱮᱫ ᱨᱮᱱᱟᱜ ᱱᱚᱝᱠᱟᱱ ᱡᱚᱯᱲᱟᱣ ᱥᱚᱢᱯᱚᱨᱠᱚ ᱜᱮᱠᱚ ᱢᱮᱛᱟᱜ ᱠᱟᱱᱟ ᱪᱮᱫ? ᱢᱟᱭᱠᱳᱨᱟᱭᱡᱟ ᱠᱚ ᱢᱮᱛᱟᱜ ᱠᱟᱱᱟ᱾ ᱴᱷᱤᱠ ᱜᱮᱭᱟ᱾ ᱤᱱᱟᱹ ᱛᱟᱭᱚᱢ ᱡᱟᱦᱟᱸ ᱠᱩᱠᱞᱤ, ᱚᱛᱢᱚᱱ ᱯᱮᱥᱴ ᱚᱠᱟ ᱠᱚ ᱢᱮᱛᱟᱜ ᱠᱟᱱᱟ? ᱟᱹᱰᱤ ᱤᱢᱯᱚᱨᱴᱮᱱᱴ ᱠᱩᱠᱞᱤ ᱠᱟᱱᱟ ᱱᱚᱣᱟ ᱫᱚ᱾ ᱚᱛᱢᱚᱱ ᱯᱮᱥᱴ ᱚᱠᱟ ᱠᱚ ᱢᱮᱛᱟᱜ ᱠᱟᱱᱟ? ᱯᱮᱥᱴ ᱢᱮᱱᱛᱮ ᱟᱵᱚ ᱪᱮᱫ ᱵᱚᱱ ᱵᱩᱡᱷᱟᱹᱣᱟ? ᱡᱟᱦᱟᱸ ᱟᱵᱚ ᱧᱮᱞ ᱫᱟᱲᱮᱭᱟᱜᱼᱟ ᱵᱚᱱ ᱡᱮ ᱢᱟᱞᱦᱟᱱ ᱱᱟᱹᱲᱤ ᱠᱚᱨᱮ ᱱᱚᱝᱠᱟᱱᱟᱜ ᱡᱟᱹᱥᱛᱤ ᱧᱮᱞ ᱧᱟᱢᱚᱜᱼᱟ᱾ ᱛᱚ ᱦᱩᱭᱩᱜ ᱠᱟᱱᱟ, ᱚᱛᱢᱚᱱ ᱯᱮᱥᱴ ᱫᱚ ᱚᱠᱟ ᱠᱚ ᱢᱮᱛᱟᱜ ᱠᱟᱱᱟ? ᱡᱟᱦᱟᱸ ᱠᱚ ᱡᱤᱣᱤᱭᱟᱱ ᱢᱮᱱᱫᱚ ᱡᱤᱵᱽ ᱠᱚ, ᱦᱮᱸ ᱥᱮ, ᱚᱛᱢᱚᱱᱟᱜ ᱫᱟᱨᱮ ᱱᱟᱹᱲᱤ ᱟᱨ ᱦᱩᱭᱩᱜ ᱠᱟᱱᱟ ᱚᱱᱟ ᱠᱚ ᱩᱛᱱᱟᱹᱣ ᱨᱟᱠᱟᱵ ᱨᱮ ᱠᱷᱚᱛᱤ ᱢᱮᱱᱫᱚ ᱡᱚᱯᱟᱹᱛᱤ ᱟᱨᱡᱟᱣ ᱠᱚᱨᱮ ᱱᱩᱠᱩ ᱫᱚ ᱡᱟᱸᱜᱮ ᱫᱟᱨᱟᱢ ᱠᱚ ᱛᱤᱸᱜᱩᱱᱟ, ᱦᱮᱸ ᱥᱮ᱾ ᱛᱚ ᱱᱚᱜᱼᱚ ᱱᱚᱝᱠᱟᱱᱟᱜ ᱡᱟᱹᱛᱟᱱ ᱡᱟᱦᱟᱸ ᱢᱤᱫ ᱨᱚᱠᱚᱢ ᱤᱭᱟᱹ ᱢᱮᱱᱟᱜᱼᱟ, ᱩᱫ ᱞᱮᱠᱟᱱᱟᱜ, ᱦᱮᱸᱜᱼᱮ ᱱᱤᱭᱟᱹ ᱠᱚ ᱢᱮᱛᱟᱜ ᱠᱟᱱᱟ ᱠᱚ ᱪᱮᱫ? ᱯᱮᱥᱴ ᱢᱮᱱᱛᱮ ᱵᱚᱱ ᱧᱮᱞᱟ᱾ ᱛᱚ ᱟᱵᱚ ᱱᱚᱣᱟ ᱡᱟᱹᱥᱛᱤ ᱵᱚᱱ ᱧᱮᱞ ᱧᱟᱢᱟ ᱟᱵᱚ ᱢᱟᱞᱦᱟᱱ ᱠᱚᱨᱮ, ᱦᱮᱸ ᱥᱮ, ᱢᱟᱞᱦᱟᱱ ᱱᱟᱹᱲᱤ ᱠᱚᱨᱮ ᱵᱚᱱ ᱧᱮᱞ ᱧᱟᱢᱟ ᱱᱚᱜᱼᱚ ᱱᱚᱝᱠᱟᱱᱟᱜ ᱡᱟᱦᱟᱸ ᱯᱮᱥᱴ ᱞᱟᱴᱷᱟ ᱞᱟᱴᱷᱟ ᱧᱮᱞᱚᱜᱼᱟ᱾ ᱤᱱᱟᱹ ᱛᱟᱭᱚᱢ ᱡᱟᱦᱟᱸ ᱞᱮᱴᱮᱨᱟᱭᱤᱴ ᱦᱟᱥᱟ ᱚᱠᱟ ᱠᱚ ᱢᱮᱛᱟᱜ ᱠᱟᱱᱟ? ᱞᱮᱴᱮᱨᱟᱭᱤᱴ ᱦᱟᱥᱟ᱾ ᱛᱚ ᱞᱮᱴᱮᱨᱟᱭᱤᱴ ᱦᱟᱥᱟ ᱱᱚᱣᱟ ᱧᱩᱨᱦᱟᱹ ᱞᱮᱱ ᱛᱟᱵᱚᱱᱟ, ᱟᱵᱚᱣᱟᱜ ᱠᱩᱠᱞᱤ ᱦᱮᱡ ᱞᱮᱱᱟ 2017 ᱥᱟᱹᱦᱤᱛ ᱨᱮ, ᱡᱟᱦᱟᱸ ᱦᱟᱥᱟ ᱨᱮ ᱟᱭᱨᱚᱱ ᱚᱠᱥᱟᱭᱤᱰ ᱨᱮᱱᱟᱜ ᱡᱩᱲᱩ ᱡᱟᱹᱥᱛᱤ ᱛᱟᱦᱮᱱᱟ ᱟᱨ ᱡᱟᱹᱥᱛᱤ ᱩᱯᱡᱟᱹᱣ ᱵᱟᱝ ᱦᱩᱭᱩᱜᱼᱟ, ᱦᱮᱸ ᱥᱮ? ᱢᱮᱱᱫᱚ ᱴᱚᱸᱰᱟᱝ ᱴᱟᱺᱰᱤ ᱴᱚᱴᱷᱟ ᱨᱮ ᱡᱟᱦᱟᱸ ᱨᱮ ᱡᱟᱹᱥᱛᱤ ᱫᱟᱜ ᱡᱟᱹᱲᱤ ᱵᱟᱝ ᱦᱩᱭᱩᱜᱼᱟ, ᱚᱱᱠᱟᱱ ᱴᱚᱴᱷᱟ ᱨᱮ ᱧᱮᱞᱚᱜ ᱠᱟᱱ ᱦᱟᱥᱟ ᱜᱮ ᱢᱮᱛᱟᱜ ᱠᱟᱱᱟ ᱠᱚ ᱪᱮᱫ? ᱞᱮᱴᱮᱨᱟᱭᱤᱴ ᱦᱟᱥᱟ᱾ ᱴᱷᱤᱠ ᱜᱮᱭᱟ᱾ ᱤᱱᱟᱹ ᱛᱟᱭᱚᱢ ᱡᱟᱦᱟᱸ ᱢᱮᱱᱟᱜᱼᱟ ᱠᱩᱠᱞᱤ, ᱢᱟᱸᱫᱮ ᱠᱷᱚᱛ, ᱦᱮᱸ ᱥᱮ? ᱢᱟᱸᱫᱮ ᱠᱷᱚᱛ ᱡᱟᱦᱟᱸ ᱵᱚᱱ ᱢᱮᱛᱟᱜ ᱠᱟᱱᱟ ᱡᱚᱭᱵᱚ ᱥᱟᱨ ᱢᱮᱱᱛᱮ ᱪᱮᱫ ᱮᱢ ᱵᱩᱡᱷᱟᱹᱣᱟ? ᱱᱚᱣᱟ ᱠᱩᱠᱞᱤ ᱦᱮᱡ ᱞᱮᱱ ᱛᱟᱵᱚᱱᱟ ᱟᱵᱚᱣᱟᱜ 2018 ᱥᱟᱞ ᱨᱮ᱾ ᱛᱚ ᱱᱚᱣᱟ ᱦᱩᱭᱩᱜ ᱠᱟᱱᱟ ᱪᱮᱫ? ᱡᱤᱣᱤᱭᱟᱱ ᱡᱟᱹᱛᱟᱜ ᱛᱟᱱᱟᱝ, ᱢᱮᱱᱫᱚ ᱡᱤᱣᱤᱭᱟᱱ ᱛᱟᱱᱟᱝ ᱡᱚᱠᱷᱚᱱ ᱠᱷᱚᱛ ᱥᱮ ᱥᱟᱨ ᱦᱤᱥᱟᱹᱵ ᱛᱮ ᱵᱮᱵᱚᱦᱟᱨᱚᱜᱼᱟ, ᱩᱱ ᱡᱚᱦᱚᱜ ᱚᱱᱟᱜᱮ ᱢᱟᱸᱫᱮ ᱠᱷᱚᱛ ᱵᱚ ᱢᱮᱱ ᱫᱟᱲᱮᱭᱟᱜᱼᱟ᱾ ᱦᱩᱭᱱᱟ? ᱛᱟᱦᱚᱞᱮ ᱱᱤᱝᱠᱟᱱᱟᱜ ᱡᱟᱦᱟᱸ ᱫᱟᱹᱭᱠᱟᱹ, ᱚᱱᱟ ᱦᱩᱭᱩᱜ ᱠᱟᱱᱟ ᱪᱮᱫ? ᱢᱮᱱᱤᱭᱳᱨ᱾ ᱟᱨ ᱦᱩᱭᱩᱜ ᱠᱟᱱᱟ ᱱᱚᱣᱟ ᱵᱚᱱ ᱢᱮᱱ ᱫᱟᱲᱮᱭᱟᱜᱼᱟ ᱟᱵᱚ ᱡᱤᱭᱟᱹᱞᱤ ᱥᱟᱨ ᱦᱚᱸᱵᱚᱱ, ᱡᱤᱣᱤᱭᱟᱱ ᱥᱟᱨ ᱦᱚᱸᱵᱚᱱ ᱢᱮᱱ ᱫᱟᱲᱮᱭᱟᱜᱼᱟ, ᱦᱮᱸ ᱥᱮ? ᱢᱟᱱᱮ ᱡᱤᱣᱤᱭᱟᱱ ᱡᱟᱹᱛᱟᱜ ᱛᱟᱱᱟᱝ, ᱩᱱᱠᱩᱣᱟᱜ ᱦᱚᱲᱢᱚ ᱛᱟᱱᱟᱝ ᱠᱚ ᱡᱟᱦᱟᱸ ᱦᱟᱥᱟ ᱨᱮ ᱢᱮᱥᱟ ᱠᱟᱛᱮ ᱢᱤᱫ ᱨᱚᱠᱚᱢ ᱥᱟᱨ ᱞᱮᱠᱟ ᱵᱮᱱᱟᱜ ᱠᱟᱱᱟ ᱥᱮ, ᱱᱮᱜᱼᱮ ᱱᱤᱭᱟᱹ ᱜᱮᱵᱚᱱ ᱢᱮᱛᱟᱜ ᱠᱟᱱᱟ ᱪᱮᱫ? ᱢᱟᱸᱫᱮ ᱠᱷᱚᱛ᱾ ᱦᱩᱭᱱᱟ? ᱤᱱᱟᱹ ᱛᱟᱭᱚᱢ ᱠᱩᱠᱞᱤ ᱢᱮᱱᱟᱜᱼᱟ, ᱦᱤᱭᱩᱢᱟᱥ ᱫᱚ ᱪᱮᱫ ᱠᱟᱱᱟ? ᱦᱤᱭᱩᱢᱟᱥ ᱪᱮᱫ ᱵᱚᱱ ᱢᱮᱛᱟᱜ ᱠᱟᱱᱟ? ᱦᱤᱭᱩᱢᱟᱥ ᱫᱚᱵᱚᱱ ᱢᱮᱛᱟᱜ ᱠᱟᱱᱟ ᱡᱤᱭᱟᱹᱞᱤ ᱟᱨ ᱚᱛᱢᱚᱱᱟᱜ ᱥᱮᱭᱟ ᱦᱚᱲᱢᱚ ᱠᱚ, ᱢᱮᱱᱫᱚ ᱩᱱᱠᱩᱣᱟᱜ ᱡᱟᱦᱟᱸ ᱡᱟᱹᱨᱤ ᱡᱚᱵᱽᱨᱟ ᱠᱚ ᱫᱷᱤᱨᱤ ᱴᱩᱠᱨᱟᱹ ᱥᱟᱶᱛᱮ ᱢᱮᱥᱟ ᱠᱟᱛᱮᱫ ᱡᱟᱦᱟᱸ ᱦᱟᱥᱟ ᱛᱮᱭᱟᱨᱚᱜᱼᱟ, ᱦᱮᱸ ᱥᱮ, ᱚᱱᱟ ᱜᱮᱵᱚᱱ ᱢᱮᱛᱟᱜ ᱠᱟᱱᱟ ᱪᱮᱫ? ᱦᱤᱭᱩᱢᱟᱥ ᱵᱚᱱ ᱢᱮᱛᱟᱜ ᱠᱟᱱᱟ᱾ ᱟᱹᱰᱤ ᱤᱢᱯᱚᱨᱴᱮᱱᱴ ᱠᱩᱠᱞᱤ ᱠᱟᱱᱟ ᱱᱚᱣᱟ ᱦᱚᱸ᱾ ᱤᱱᱟᱹ ᱛᱟᱭᱚᱢ ᱡᱟᱦᱟᱸ ᱠᱩᱠᱞᱤ ᱵᱚᱱ ᱧᱮᱞᱟ, ᱱᱚᱜᱼᱚᱭ ᱡᱟᱦᱟᱸ ᱦᱤᱭᱩᱢᱟᱥ, ᱵᱷᱮᱨᱤ ᱤᱢᱯᱚᱨᱴᱮᱱᱴ ᱠᱩᱠᱞᱤ ᱠᱟᱱᱟ᱾ ᱤᱱᱟᱹ ᱛᱟᱭᱚᱢ ᱡᱟᱦᱟᱸ ᱵᱚᱱ ᱧᱮᱞ ᱧᱟᱢᱟ, ᱱᱚᱰᱮ ᱡᱟᱦᱟᱸ ᱠᱩᱠᱞᱤ ᱵᱚᱱ ᱧᱮᱞ ᱧᱟᱢ ᱮᱫᱟ ᱟᱵᱚ, ᱦᱟᱹᱨᱭᱟᱹᱲ ᱠᱷᱚᱛ ᱫᱚ ᱪᱮᱫ ᱠᱟᱱᱟ, ᱦᱮᱸ ᱥᱮ? ᱦᱟᱹᱨᱭᱟᱹᱲ ᱠᱷᱚᱛ ᱫᱚ ᱪᱮᱫ ᱵᱚᱱ ᱢᱮᱛᱟᱜ ᱠᱟᱱᱟ? ᱡᱟᱦᱟᱸ ᱵᱚᱱ ᱢᱮᱱᱫᱟ ᱟᱵᱚ ᱥᱚᱵᱩᱡᱽ ᱥᱟᱨ ᱢᱮᱱᱛᱮ᱾ ᱛᱚ ᱦᱟᱹᱨᱭᱟᱹᱲ ᱠᱷᱚᱛ ᱫᱚ ᱦᱩᱭᱩᱜ ᱠᱟᱱᱟ ᱪᱮᱫ ᱞᱮᱠᱟ? ᱱᱟᱹᱲᱤ ᱡᱟᱹᱛᱟᱱ ᱚᱛ ᱢᱚᱱ, ᱦᱮᱸ ᱥᱮ, ᱪᱟᱥ ᱠᱟᱛᱮ ᱠᱟᱹᱴᱤᱡ ᱛᱚᱨᱟ ᱨᱮᱜᱮ, ᱢᱮᱱᱫᱚ ᱟᱹᱣᱨᱤ ᱦᱟᱨᱟ ᱵᱩᱨᱩ ᱨᱮᱜᱮ, ᱢᱟᱱᱮ ᱠᱟᱹᱴᱤᱡ ᱛᱚᱨᱟ ᱨᱮᱜᱮ ᱱᱟᱦᱮᱞ ᱛᱮ ᱥᱤ ᱠᱟᱛᱮ ᱦᱟᱥᱟ ᱨᱮ ᱢᱮᱥᱟ ᱞᱮᱠᱷᱟᱱ ᱚᱱᱟ ᱱᱟᱹᱲᱤ ᱪᱮᱛᱟᱱ, ᱦᱮᱸ ᱥᱮ, ᱨᱮᱦᱮᱫ ᱨᱮ ᱛᱟᱦᱮᱱ ᱡᱟᱦᱟᱸ ᱱᱟᱭᱴᱨᱳᱡᱮᱱ ᱛᱮ ᱵᱟᱥᱟ ᱟᱠᱟᱱ ᱵᱮᱠᱴᱮᱨᱤᱭᱟ ᱦᱟᱜ ᱦᱚᱲᱢᱚ ᱨᱮ, ᱢᱟᱱᱮ ᱛᱚᱞ ᱟᱠᱟᱱ ᱱᱟᱭᱴᱨᱳᱡᱮᱱ ᱢᱤᱫ ᱥᱟᱶᱛᱮ ᱦᱟᱥᱟ ᱨᱮ ᱢᱮᱥᱟ ᱠᱟᱛᱮ ᱡᱟᱦᱟᱸ ᱠᱷᱚᱛ ᱞᱮᱠᱟᱭ ᱠᱟᱹᱢᱤᱭᱟ, ᱦᱮᱸ ᱥᱮ᱾ ᱚᱱᱟ ᱡᱟᱦᱟᱸ ᱠᱟᱹᱴᱤᱡ ᱠᱟᱹᱴᱤᱡ, ᱢᱮᱱᱫᱚ ᱟᱵᱚ ᱵᱚᱱ ᱢᱮᱱ ᱫᱟᱲᱮᱭᱟᱜᱼᱟ ᱱᱚᱝᱠᱟ ᱫᱟᱹᱭᱠᱟᱹ ᱨᱮ, ᱢᱩᱥᱩᱨ ᱫᱟᱹᱞ, ᱥᱳᱭᱟᱵᱤᱱ, ᱦᱮᱸ ᱥᱮ, ᱪᱷᱳᱞᱟ, ᱢᱚᱴᱚᱨᱥᱩᱴᱤ, ᱦᱮᱸᱜᱼᱮ ᱱᱤᱝᱠᱟᱱ ᱡᱟᱹᱛᱟᱜ ᱡᱟᱦᱟᱸ ᱠᱟᱹᱴᱤᱡ ᱠᱟᱹᱴᱤᱡ ᱫᱟᱨᱮ ᱱᱟᱹᱲᱤ ᱢᱮᱱᱟᱜᱼᱟ ᱥᱮ, ᱛᱚ ᱱᱚᱣᱟ ᱟᱹᱣᱨᱤ ᱦᱟᱨᱟ ᱵᱩᱨᱩᱜ ᱨᱮᱜᱮ ᱡᱚᱠᱷᱚᱱ ᱟᱵᱚ ᱚᱱᱟ ᱱᱟᱦᱮᱞ ᱥᱟᱶᱛᱮ ᱢᱮᱥᱟ ᱠᱟᱛᱮᱫ ᱦᱟᱥᱟ ᱨᱮᱵᱚᱱ ᱢᱮᱥᱟᱭᱟ, ᱱᱟᱦᱮᱞ ᱥᱟᱶᱛᱮ ᱥᱤ ᱠᱟᱛᱮᱫ, ᱛᱚ ᱚᱱᱟ ᱨᱮ ᱡᱟᱦᱟᱸ ᱛᱟᱦᱮᱱᱟ ᱵᱮᱠᱴᱮᱨᱤᱭᱟ ᱞᱮᱠᱟᱱᱟᱜ ᱡᱟᱦᱟᱸ ᱱᱟᱭᱴᱨᱳᱡᱮᱱ ᱡᱟᱹᱛᱟᱜ ᱛᱟᱦᱮᱱᱟ, ᱛᱚ ᱚᱱᱟ ᱦᱟᱥᱟ ᱨᱮ ᱢᱮᱥᱟ ᱠᱟᱛᱮᱫ ᱠᱷᱚᱛ ᱞᱮᱠᱟᱭ ᱠᱟᱹᱢᱤᱭᱟ᱾ ᱱᱚᱜᱼᱚ ᱱᱚᱣᱟ ᱜᱮ ᱢᱮᱛᱟᱜ ᱠᱟᱱᱟ ᱵᱚᱱ ᱪᱮᱫ? ᱦᱟᱹᱨᱭᱟᱹᱲ ᱠᱷᱚᱛ ᱵᱚᱱ ᱢᱮᱛᱟᱜ ᱠᱟᱱᱟ, ᱴᱷᱤᱠ ᱜᱮᱭᱟ᱾ ᱪᱮᱫ ᱠᱩᱠᱞᱤ ᱡᱟᱦᱟᱸ ᱢᱮᱱᱟᱜᱼᱟ, ᱵᱟᱭᱳ ᱯᱷᱟᱨᱴᱤᱞᱟᱭᱡᱟᱨ ᱚᱠᱟ ᱵᱚᱱ ᱢᱮᱛᱟᱜ ᱠᱟᱱᱟ, ᱦᱮᱸ ᱥᱮ? ᱛᱚ ᱱᱚᱰᱮ ᱡᱟᱦᱟᱸ ᱵᱚᱱ ᱧᱮᱞ ᱧᱟᱢ ᱮᱫᱟ, ᱵᱟᱭᱳ ᱯᱷᱟᱨᱴᱤᱞᱟᱭᱡᱟᱨ ᱫᱚ ᱦᱩᱭᱩᱜ ᱠᱟᱱᱟ ᱪᱮᱫ ᱞᱮᱠᱟ? ᱵᱮᱠᱴᱮᱨᱤᱭᱟ, ᱥᱮᱭᱟᱞᱚᱢ ᱟᱨ ᱩᱫ ᱢᱩᱫᱽᱨᱮ ᱠᱤᱪᱷᱩᱜᱟᱱ ᱜᱷᱟᱨᱚᱸᱡᱽ ᱢᱤᱢᱤᱫ ᱥᱮ ᱯᱩᱥᱴᱤ ᱢᱟᱫᱽᱫᱷᱚᱢ ᱛᱮ ᱦᱟᱥᱟ ᱨᱮ ᱱᱟᱭᱴᱨᱳᱡᱮᱱ ᱨᱮᱱᱟᱜ ᱯᱚᱨᱤᱢᱟᱱ, ᱢᱮᱱᱫᱚ ᱩᱯᱡᱟᱹᱣ ᱠᱚ ᱵᱟᱹᱲᱛᱤᱭᱟ, ᱦᱮᱸ ᱥᱮ᱾ ᱛᱚ ᱱᱩᱠᱩ ᱜᱮ ᱢᱮᱛᱟ ᱠᱚ ᱠᱟᱱᱟ ᱵᱚᱱ ᱪᱮᱫ? ᱵᱟᱭᱳ ᱯᱷᱟᱨᱴᱤᱞᱟᱭᱡᱟᱨ ᱵᱚᱱ ᱢᱮᱛᱟ ᱠᱚ ᱠᱟᱱᱟ, ᱥᱮ ᱡᱤᱵᱤᱭᱟᱱ ᱠᱷᱚᱛ ᱦᱚᱸᱠᱚ ᱢᱮᱛᱟᱜᱼᱟ᱾ ᱛᱟᱦᱞᱮ ᱱᱩᱠᱩᱣᱟᱜ ᱡᱟᱦᱟᱸ ᱫᱟᱹᱭᱠᱟᱹ ᱞᱮᱠᱟ ᱛᱮᱵᱚᱱ ᱢᱮᱱ ᱫᱟᱲᱮᱭᱟᱜᱼᱟ, ᱮᱡᱳᱴᱳᱵᱮᱠᱴᱮᱨᱤᱭᱟ ᱦᱩᱭᱩᱜ ᱠᱟᱱᱟ ᱱᱚᱣᱟ ᱨᱮᱱᱟᱜ ᱫᱟᱹᱭᱠᱟᱹ, ᱟᱨ ᱢᱤᱫᱴᱮᱱ ᱫᱚ ᱦᱩᱭᱩᱜ ᱠᱟᱱᱟ ᱠᱞᱚᱥᱴᱨᱤᱰᱤᱭᱟᱢ ᱦᱩᱭᱩᱜ ᱠᱟᱱᱟ᱾ ᱤᱱᱟᱹ ᱛᱟᱭᱚᱢ ᱡᱟᱦᱟᱸ ᱵᱚᱱ ᱧᱮᱞ ᱧᱟᱢᱟ, ᱱᱚᱣᱟ ᱵᱟᱭᱳ ᱯᱷᱟᱨᱴᱤᱞᱟᱭᱡᱟᱨ ᱨᱮᱱᱟᱜ ᱡᱟᱦᱟᱸ ᱫᱟᱹᱭᱠᱟᱹ ᱞᱮᱠᱟᱛᱮ ᱨᱟᱭᱦᱳᱨᱤᱭᱟᱢ ᱮᱢᱟᱱᱟᱜ ᱠᱚ᱾ ᱛᱚ ᱱᱤᱭᱟᱹ ᱠᱚ ᱛᱟᱦᱮᱸ ᱠᱟᱱᱟ ᱛᱮᱦᱮᱧᱟᱜ ᱠᱩᱠᱞᱤ ᱫᱚ᱾ ᱛᱚ ᱱᱤᱭᱟᱹ ᱛᱟᱭᱚᱢ ᱦᱟᱸᱜ ᱟᱨᱦᱚᱸᱧ ᱟᱹᱜᱩᱭᱟ ᱠᱩᱠᱞᱤ᱾ ᱫᱚᱥᱟᱨ ᱪᱮᱯᱴᱟᱨ ᱠᱷᱚᱱ ᱦᱟᱸᱜ ᱤᱢᱯᱚᱨᱴᱮᱱᱴ ᱠᱩᱠᱞᱤᱧ ᱟᱹᱜᱩᱭᱟ, ᱢᱮᱱᱫᱚ ᱮᱱᱟᱨᱡᱤ ᱠᱷᱚᱱ᱾ ᱛᱚ ᱛᱮᱦᱮᱧ ᱫᱚ ᱱᱤᱝᱠᱟ ᱜᱮ ᱛᱟᱦᱮᱸ ᱠᱟᱱᱟ᱾ ᱟᱨ ᱱᱚᱣᱟ ᱠᱚ ᱵᱷᱤᱰᱤᱭᱳ ᱧᱮᱞ ᱠᱟᱛᱮ ᱡᱩᱫᱤ ᱟᱯᱮ ᱡᱩᱫᱤ ᱱᱟᱥᱮᱱᱟᱜ ᱦᱚᱸ ᱡᱩᱫᱤ ᱯᱮ ᱵᱷᱟᱹᱜᱤ ᱯᱮ ᱵᱩᱡᱷᱟᱹᱣ ᱮᱫᱟ, ᱛᱚ ᱱᱟᱥᱮᱱᱟᱜ ᱢᱤᱫ ᱫᱷᱟᱣ ᱞᱟᱭᱤᱠ ᱟᱜ ᱯᱮ ᱟᱨ ᱱᱚᱣᱟ ᱪᱮᱱᱮᱞ ᱥᱩᱨ ᱨᱮᱜᱮ ᱛᱟᱦᱮᱱ ᱯᱮ, ᱦᱮᱸ ᱥᱮ᱾ ᱢᱟ ᱮᱱᱠᱷᱟᱱ ᱛᱮᱦᱮᱧ ᱫᱚ ᱱᱤᱝᱠᱟᱹ ᱜᱮ᱾ ᱧᱟᱯᱟᱢᱟᱹᱧ ᱦᱟᱸᱜ ᱫᱚᱦᱲᱟ ᱵᱷᱤᱰᱤᱭᱳ ᱨᱮ᱾